ᱵᱟᱹᱦᱩᱭ ᱠᱩᱞᱤᱭᱮᱫ ᱵᱚᱱᱟ, ᱟᱫᱚ ᱛᱟᱦᱮᱱᱟᱭ ᱪᱮ ᱵᱟᱝᱟ ᱠᱩᱲᱤ ᱫᱚ? ᱠᱩᱲᱤ ᱜᱚᱡ ᱜᱚᱯᱚᱡ ᱫᱷᱟᱹᱨᱤᱡ ᱦᱚᱸ ᱥᱮᱴᱮᱨ ᱞᱮᱱᱟ ᱛᱟᱦᱮᱸ ᱫᱚ᱾ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱦᱚᱞᱟ ᱢᱟ ᱱᱟᱦᱟᱜ ᱵᱚᱱ ᱪᱟᱞᱟᱣ ᱞᱮᱱᱟ ᱦᱚᱲᱫᱤᱭᱟ ᱰᱮᱢ ᱥᱮᱫ, ᱟᱨ ᱛᱮᱦᱮᱧ ᱫᱚ ᱱᱟᱦᱟᱜ ᱛᱟᱵᱚᱱ ᱰᱤᱭᱩᱴᱤ ᱨᱮ ᱢᱮᱱᱟᱜ ᱵᱚᱱᱟ᱾ ᱟᱨ ᱰᱤᱭᱩᱴᱤ ᱫᱚ ᱱᱟᱦᱟᱜ ᱛᱟᱵᱚᱱ ᱦᱩᱭᱩᱜ ᱠᱟᱱᱟ ᱵᱟᱯᱞᱟ ᱚᱲᱟᱜ᱾ ᱛᱚ ᱱᱚᱛᱮ ᱨᱮ ᱦᱚᱞᱟ ᱡᱟᱦᱟᱸᱭ ᱛᱟᱹᱠᱤᱱ ᱫᱮᱠᱷᱟᱣᱟᱫ ᱵᱚᱱᱟ ᱛᱟᱦᱮᱸᱫ, ᱱᱩᱠᱤᱱ ᱵᱚᱱ ᱧᱮᱞᱮᱫ ᱠᱤᱱᱟ᱾ ᱱᱚᱛᱮ ᱨᱮ ᱢᱤᱫᱴᱤᱡ ᱢᱮᱱᱟᱭᱟ, ᱱᱤᱛᱚᱜ ᱨᱤᱞᱥ ᱵᱮᱱᱟᱣ ᱨᱮᱠᱤᱱ ᱵᱤᱡᱤ ᱟᱠᱟᱱᱟ᱾ ᱚᱱᱠᱟ ᱫᱚ ᱱᱟᱦᱟᱜ ᱡᱚᱛᱚᱣᱟᱜ ᱛᱟᱵᱚᱱ ᱠᱚᱢᱯᱞᱤᱴ ᱟᱠᱟᱱᱟ᱾ ᱟᱨ ᱵᱟᱯᱞᱟ ᱚᱲᱟᱜ ᱫᱚ ᱦᱩᱭᱩᱜ ᱠᱟᱱᱟ ᱛᱟᱵᱚᱱ, ᱵᱟᱯᱞᱟ ᱠᱚᱫᱚ ᱱᱟᱦᱟᱜ ᱦᱩᱭ ᱪᱟᱵᱟ ᱟᱠᱟᱱᱟ, ᱱᱤᱛᱚᱜ ᱫᱚ ᱠᱷᱟᱹᱞᱤ ᱨᱤᱥᱮᱯᱥᱚᱱ ᱯᱟᱨᱴᱤ ᱜᱮ ᱱᱟᱦᱟᱜ ᱵᱟᱹᱠᱤ ᱞᱮᱱᱟ ᱛᱟᱦᱮᱸᱫ᱾ ᱟᱨ ᱡᱟᱦᱟᱸ ᱨᱮ ᱱᱟᱦᱟᱜ ᱨᱤᱥᱮᱯᱥᱚᱱ ᱯᱟᱨᱴᱤ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱛᱚᱠᱚᱛᱯᱩᱨ ᱥᱟᱦᱩ ᱠᱚᱞᱭᱟᱬ ᱢᱚᱱᱰᱚᱯ᱾ ᱟᱫᱚ ᱛᱚᱠᱚᱛᱯᱩᱨ ᱨᱮ ᱯᱟᱲᱟᱜ ᱠᱟᱱᱟ᱾ ᱱᱚᱰᱮᱱᱟᱜ ᱠᱟᱹᱢᱤ ᱦᱚᱸ ᱱᱟᱦᱟᱜ ᱚᱱᱠᱟ ᱫᱚ ᱪᱟᱵᱟ ᱤᱫᱤ ᱜᱚᱫ ᱟᱠᱟᱱᱟ᱾ ᱟᱨ ᱵᱟᱹᱠᱤ ᱱᱩᱭ ᱨᱤᱞᱥ ᱵᱮᱱᱟᱣ ᱨᱮ ᱛᱟᱵᱚᱱ ᱢᱮᱱᱟᱭᱟ᱾ ᱚᱠᱟ ᱥᱮᱨᱮᱧ? ᱞᱤᱸᱜᱤᱱ ᱡᱷᱟᱨᱱᱟ᱾ ᱞᱤᱸᱡᱤᱱ ᱡᱷᱟᱨᱱᱟ, ᱞᱤᱸᱜᱤᱱ ᱡᱷᱟᱨᱱᱟ ᱞᱮᱠᱟ ᱫᱟᱜ ᱫᱚ᱾ ᱟᱨ ᱱᱚᱰᱮ ᱢᱟ, ᱱᱚᱰᱮ ᱵᱚᱱ ᱧᱮᱞ ᱠᱮᱜᱼᱟ, ᱱᱚᱰᱮ ᱫᱚ ᱵᱟᱹᱦᱩ ᱡᱟᱶᱟᱭ ᱠᱤᱱ ᱫᱩᱲᱩᱵ ᱠᱟᱱᱟ ᱛᱟᱦᱮᱸᱫ᱾ ᱟᱨ ᱱᱚᱛᱮ ᱨᱮ ᱯᱟᱨᱴᱤ ᱫᱚ ᱦᱩᱭᱩᱜ ᱠᱟᱱᱟ, ᱱᱚᱰᱮ ᱫᱚ ᱢᱚᱱᱰᱚᱯ ᱠᱟᱱ ᱫᱚ᱾ ᱱᱤᱛᱚᱜ ᱫᱚᱠᱚ ᱡᱚᱢ ᱦᱩᱭ ᱟᱠᱟᱜᱼᱟ, ᱡᱚᱢ ᱠᱟᱛᱮ ᱡᱚᱛᱚ ᱠᱚ ᱡᱚᱢ ᱪᱟᱵᱟ ᱤᱫᱤ ᱜᱚᱫ ᱟᱠᱟᱫ ᱛᱟᱵᱚᱱ᱾ ᱱᱚᱛᱮ ᱠᱷᱚᱱ ᱟᱬᱜᱚ ᱨᱟᱠᱟᱵᱟᱜ ᱫᱚ᱾ ᱱᱚᱝᱠᱟ ᱧᱮᱞ ᱫᱮᱠᱷᱟᱣ ᱵᱟᱲᱟᱣᱟᱫ ᱵᱚᱱᱟ ᱢᱚᱱᱰᱚᱯ ᱢᱟ᱾ ᱟᱨ ᱱᱤᱛᱚᱜ ᱫᱚ ᱟᱵᱚ ᱦᱚᱸ ᱱᱟᱜ ᱵᱟᱹᱭ ᱵᱟᱹᱭ ᱛᱮᱵᱚᱱ ᱪᱷᱩᱴᱤ ᱡᱟᱣᱨᱟᱜ ᱞᱟᱹᱜᱤᱫ᱾ ᱢᱟ ᱥᱟᱨ, ᱟᱢ ᱪᱮᱫ ᱠᱚ ᱢᱮᱱ ᱥᱟᱱᱟᱭᱮᱫ ᱢᱮᱠᱷᱟᱱ ᱫᱚ ᱢᱮᱱ ᱫᱟᱲᱮᱭᱟᱜ ᱜᱮᱭᱟ ᱱᱤᱛᱚᱜ ᱦᱚᱸ᱾ ᱚᱠᱛᱚ ᱫᱚᱞᱮ ᱮᱢ ᱠᱟᱫ ᱢᱮᱜᱮᱭᱟ᱾ ᱪᱷᱩᱴᱤ ᱞᱟᱹᱜᱤᱫ ᱵᱚᱱ, ᱪᱷᱩᱴᱤ ᱞᱟᱹᱜᱤᱫ ᱵᱚᱱ ᱟᱨ ᱪᱮᱫ? ᱵᱟᱝ᱾ ᱡᱚᱢᱟᱜ᱾ ᱡᱟᱦᱟᱸ ᱡᱟᱭᱜᱟ ᱨᱮ ᱱᱟᱦᱟᱜ ᱵᱟᱹᱦᱩ ᱟᱨ ᱡᱟᱶᱟᱭ ᱠᱤᱱ ᱫᱩᱲᱩᱵ ᱞᱮᱱᱟ, ᱚᱱᱟ ᱡᱟᱭᱜᱟ ᱨᱮᱫᱚ ᱱᱤᱛᱚᱜ ᱫᱚ ᱩᱱᱠᱤᱱ ᱚᱪᱚᱜ ᱠᱟᱛᱮ ᱱᱟᱦᱟᱜ ᱟᱨ ᱢᱤᱫ ᱦᱚᱲᱮ ᱫᱩᱲᱩᱵ ᱟᱠᱟᱱᱟ᱾ ᱱᱩᱭ ᱛᱟᱨᱟ ᱫᱩᱲᱩᱵ ᱟᱠᱟᱱᱟ᱾ ᱯᱷᱟᱸᱠᱟ ᱜᱮᱭᱟ ᱚᱸᱰᱮ ᱫᱚ᱾ ᱟᱫᱚ ᱱᱚᱜᱼᱚ ᱱᱚᱝᱠᱟ ᱥᱟᱡᱟᱣ ᱥᱟᱯᱲᱟᱣ ᱦᱩᱭ ᱞᱮᱱᱟ ᱛᱟᱦᱮᱸ ᱫᱚ ᱱᱚᱰᱮᱱᱟᱜ ᱫᱚ᱾ ᱡᱟᱭᱜᱟ ᱠᱚᱫᱚ ᱚᱱᱠᱟ ᱫᱚ ᱵᱟᱡᱟᱨ ᱫᱚ ᱱᱚᱜᱼᱚ ᱱᱚᱝᱠᱟ ᱜᱮ ᱢᱚᱱᱰᱚᱯ ᱨᱮᱜᱮ ᱡᱟᱦᱟᱱᱟᱜ ᱵᱟᱯᱞᱟ ᱦᱩᱭᱩᱜ ᱠᱟᱱᱟ ᱟᱨ ᱵᱟᱯᱞᱟ ᱦᱩᱭᱮᱱ, ᱵᱟᱨᱛᱷᱰᱮ ᱦᱩᱭᱮᱱ, ᱡᱚᱛᱚ ᱢᱚᱱᱰᱚᱯ ᱨᱮᱜᱮ ᱪᱟᱵᱟ ᱟᱠᱟᱫ, ᱪᱟᱵᱟ ᱫᱚ, ᱟᱫᱚ ᱠᱟᱹᱡ ᱫᱷᱟᱨᱟ ᱯᱷᱳᱴᱳ ᱠᱚ ᱛᱟᱞᱮ ᱵᱟᱹᱠᱤ ᱟᱠᱟᱱᱟ ᱦᱟᱸᱜ᱾ ᱩᱱᱠᱤᱱ ᱵᱟᱹᱦᱩ, ᱩᱱᱠᱤᱱᱟᱜ ᱡᱟᱭᱜᱟ ᱨᱮ ᱟᱹᱞᱤᱧ ᱞᱤᱧ ᱫᱩᱲᱩᱵ ᱧᱚᱜ ᱵᱟᱹᱦᱩ ᱡᱟᱶᱟᱭ ᱛᱟᱹᱠᱤᱱᱟᱜ ᱯᱷᱳᱴᱳ ᱜᱮ ᱱᱟᱜ ᱵᱟᱹᱠᱤ ᱟᱠᱟᱱᱟ, ᱵᱟᱹᱠᱤ ᱡᱟᱦᱟᱸ ᱛᱤᱱᱟᱹᱜ ᱜᱮ ᱯᱮᱲᱟ ᱯᱨᱚᱵᱷᱩ ᱠᱚ ᱦᱮᱡ ᱞᱮᱱᱟ, ᱩᱱᱠᱩᱣᱟᱜ ᱡᱚᱛᱚ ᱦᱚᱲᱟᱜ ᱦᱩᱭ ᱪᱟᱵᱟ ᱟᱠᱟᱱᱟ᱾ ᱟᱨ ᱱᱚᱜᱼᱚ ᱱᱚᱝᱠᱟ ᱢᱚᱱᱰᱚᱯ ᱠᱚᱢᱟ ᱥᱟᱡᱟᱣ ᱞᱮᱱᱟ, ᱢᱚᱱᱰᱚᱯ ᱚᱱᱟ ᱵᱮᱫᱤ, ᱵᱮᱫᱤ ᱟᱨ ᱡᱚᱢ ᱠᱚᱫᱚ ᱟᱹᱰᱤ ᱠᱟᱹᱴᱤᱡ ᱠᱚ ᱮᱢ ᱟᱠᱟᱫ ᱞᱮᱭᱟ, ᱠᱚᱢ ᱥᱮ ᱠᱚᱢ ᱛᱤᱱᱟᱹᱜ 25ᱴᱤ ᱜᱟᱱ ᱟᱭᱴᱮᱢ ᱛᱟᱦᱮᱸ ᱠᱟᱱ ᱛᱟᱦᱮᱸᱫ ᱯᱩᱨᱟᱹ, ᱚᱱᱟ ᱫᱚ ᱵᱟᱹᱞᱤᱧ ᱫᱮᱠᱷᱟᱣ ᱠᱚᱣᱟ, ᱵᱟᱝᱟ᱾ ᱵᱟᱝ ᱫᱮᱠᱷᱟᱣ ᱨᱮᱱᱟᱜ ᱥᱚᱢᱚᱭ ᱵᱟᱭ ᱦᱩᱭ ᱞᱮᱱᱟ᱾ ᱱᱤᱛᱚᱜ ᱡᱚᱛᱚ ᱠᱚ ᱪᱟᱵᱟ ᱠᱮᱜᱼᱟ ᱟᱨ ᱦᱚᱲ ᱦᱚᱸᱠᱚ ᱪᱟᱞᱟᱣ ᱪᱟᱵᱟᱭᱮᱱᱟ᱾ ᱚᱱᱟ ᱤᱫᱤ ᱛᱮ ᱱᱟᱦᱟᱜ ᱟᱹᱠᱤᱱ ᱥᱩᱢᱩᱝ ᱢᱮᱱᱟᱜ ᱠᱤᱱᱟ ᱟᱨ ᱱᱟᱦᱟᱜ ᱦᱮᱡ ᱞᱮᱱᱠᱷᱟᱱ ᱠᱚ ᱯᱷᱳᱴᱳ ᱠᱤᱱᱟ ᱱᱚᱣᱟ ᱡᱟᱭᱜᱟ ᱨᱮ ᱟᱨ ᱪᱮᱫ, ᱟᱨ ᱡᱟᱹᱯᱤᱫ ᱟᱨ ᱤᱱᱟᱹᱜ ᱜᱮ ᱱᱟᱦᱟᱜ᱾ The next day. Bedding ᱵᱟᱥᱛᱨᱚ ᱡᱚᱛᱚ ᱛᱚᱞ ᱨᱮᱰᱤ ᱠᱮᱜᱼᱟ ᱵᱚ, ᱟᱫᱷᱟ ᱨᱟᱥᱛᱟ ᱫᱚᱵᱚᱱ ᱥᱮᱴᱮᱨ ᱟᱠᱟᱱᱟ᱾ ᱱᱤᱛᱚᱜ ᱫᱚ ᱰᱨᱮᱥᱤᱝ ᱴᱮᱵᱩᱞ ᱨᱮᱵᱚᱱ ᱧᱟᱢ ᱟᱠᱟᱜᱼᱟ, ᱰᱨᱮᱥᱤᱝ ᱚᱜ ᱠᱟᱱᱟ ᱵᱚᱱ᱾ ᱟᱨ ᱤᱱᱟᱹ ᱯᱚᱨᱮ ᱫᱚ ᱟᱫᱚ ᱱᱚᱛᱮᱱᱟᱜ ᱱᱟᱡᱟᱨᱟ ᱱᱟᱥᱮᱱᱟᱜ ᱛᱷᱚᱲᱟ ᱛᱩᱫᱮᱜᱼᱟ ᱱᱚᱰᱮ ᱫᱚ᱾ ᱚᱲᱟᱜ ᱛᱮᱫᱚ ᱱᱟᱦᱟᱜ ᱵᱚᱱ ᱥᱮᱴᱮᱨ ᱮᱱᱟ᱾ ᱴᱟᱭᱤᱢ ᱠᱚᱫᱚ ᱱᱟᱦᱟᱜ ᱱᱤᱛᱚᱜ ᱦᱩᱭᱩᱜ ᱠᱟᱱᱟ 4:30᱾ ᱟᱨ ᱚᱱᱠᱟ ᱫᱚ ᱱᱟᱦᱟᱜ ᱞᱮᱴ ᱫᱷᱟᱨᱟ ᱜᱮᱵᱚᱱ ᱚᱰᱚᱠ ᱞᱮᱱᱟ, ᱵᱟᱹᱭ ᱵᱟᱹᱭ ᱫᱷᱟᱨᱟ ᱛᱮᱜᱮ ᱵᱚᱱ ᱦᱤᱡᱩᱜ ᱠᱟᱱᱟ, ᱚᱱᱟ ᱤᱫᱤ ᱛᱮ ᱴᱟᱭᱤᱢ ᱠᱚ ᱞᱟᱜᱟᱣ ᱧᱚᱜᱟᱫ ᱵᱚᱱᱟ᱾ ᱟᱨ ᱱᱚᱛᱮ ᱢᱟ ᱛᱟᱵᱚᱱ ᱱᱟᱥᱮ ᱦᱚᱸ ᱵᱟᱭ ᱫᱟᱜᱮᱜᱼᱟ, ᱦᱟᱱᱛᱮ ᱢᱟ ᱡᱟᱦᱟᱸ ᱥᱮᱫ ᱵᱚᱱ ᱪᱟᱞᱟᱣ ᱞᱮᱱᱟ ᱵᱟᱹᱨᱯᱟᱫᱟ ᱵᱟᱡᱟᱨ ᱥᱮᱫ, ᱚᱱᱛᱮ ᱢᱟ ᱟᱹᱰᱤ ᱥᱚᱠᱛᱚ ᱫᱟᱜ ᱡᱟᱹᱯᱩᱫ ᱟᱵᱚᱱ ᱠᱟᱱᱟ᱾ ᱟᱨ ᱦᱚᱞᱟᱱᱟᱜ ᱵᱷᱤᱰᱤᱭᱳ ᱫᱚ ᱱᱟᱦᱟᱜ ᱴᱟᱴᱠᱟ ᱫᱷᱟᱨᱟ ᱜᱮ ᱢᱩᱪᱟᱹᱫ ᱮᱱᱟ, ᱪᱮᱫ ᱦᱚᱸ ᱵᱟᱹᱧ ᱞᱟᱹᱭ ᱴᱷᱟᱹᱣᱠᱟᱹ ᱟᱫ ᱵᱚᱱᱟ᱾ ᱱᱚᱣᱟ ᱠᱷᱟᱹᱛᱤᱨ ᱱᱟᱦᱟᱜ ᱵᱟᱹᱧ ᱞᱟᱹᱭ ᱴᱷᱟᱹᱣᱠᱟᱹ ᱟᱫ ᱵᱚᱱᱟ, ᱚᱸᱰᱮ ᱡᱟᱦᱟᱸ ᱢᱩᱪᱟᱹᱫ ᱥᱚᱴ ᱛᱟᱵᱚᱱ ᱛᱟᱦᱮᱸ ᱞᱮᱱᱟ, ᱡᱟᱦᱟᱱᱟᱜ ᱦᱩᱭᱩᱜ ᱠᱟᱱᱟ ᱠᱩᱲᱤ ᱟᱨ ᱠᱚᱲᱟᱣᱟᱜ ᱯᱷᱳᱴᱳ ᱱᱟᱦᱟᱜ᱾ ᱟᱫᱚ ᱤᱱᱟᱹ ᱴᱟᱭᱤᱢ ᱨᱮ ᱯᱷᱳᱴᱳᱭᱮᱫ ᱠᱟᱱᱟ ᱵᱚᱱ, ᱤᱱᱟᱹ ᱴᱟᱭᱤᱢ ᱨᱮ ᱡᱚᱛᱚ ᱦᱚᱲ ᱠᱚ ᱡᱚᱢ ᱦᱩᱭ ᱟᱠᱟᱜᱼᱟ᱾ ᱤᱱᱟᱹ ᱴᱟᱭᱤᱢ ᱨᱮ ᱱᱟᱦᱟᱜ ᱟᱹᱰᱤ ᱵᱟᱝ ᱴᱷᱤᱠ ᱠᱚ ᱱᱮᱭᱟᱣᱱᱟ, ᱠᱩᱲᱤ ᱯᱟᱹᱴᱤ ᱟᱨ ᱠᱚᱲᱟ ᱯᱟᱹᱴᱤ, ᱠᱩᱲᱤ ᱟᱡ ᱫᱟᱫᱟ ᱟᱨ ᱠᱚᱲᱟ ᱟᱡ ᱫᱟᱫᱟ᱾ ᱟᱫᱚ ᱵᱷᱩᱞ ᱫᱚ ᱱᱚᱰᱮ ᱫᱚ ᱠᱩᱲᱤ ᱯᱟᱥᱴᱟ ᱥᱮᱫ ᱠᱷᱚᱱ ᱛᱟᱦᱮᱸ ᱞᱮᱱᱟ᱾ ᱟᱨ ᱟᱹᱰᱤ ᱵᱟᱝ ᱴᱷᱤᱠ ᱠᱚ ᱱᱮᱭᱟᱣᱱᱟ, ᱵᱚᱛᱚᱨ ᱜᱮ ᱫᱟᱞ ᱛᱟᱯᱟᱢ ᱯᱩᱨᱟᱹ ᱦᱩᱭᱱᱟ᱾ ᱚᱱᱟᱛᱮ ᱥᱟᱢᱴᱟᱣ ᱵᱟᱲᱟ ᱠᱟᱛᱮᱫ ᱟᱹᱰᱤ ᱞᱚᱜᱚᱱ ᱵᱚᱱ ᱩᱴᱷᱟᱹᱣ ᱮᱱᱟ᱾ ᱜᱚᱡ ᱜᱚᱯᱚᱡ ᱫᱷᱟᱹᱨᱤᱡ ᱦᱚᱸ ᱥᱮᱴᱮᱨ ᱞᱮᱱᱟ ᱛᱟᱦᱮᱸ ᱫᱚ᱾ ᱟᱫᱚ ᱚᱱᱟ ᱤᱫᱤ ᱛᱮ ᱩᱱᱠᱩ ᱡᱟᱦᱟᱸ ᱱᱟᱦᱟᱜ ᱢᱚᱱᱰᱚᱯ ᱨᱮᱱ ᱚᱱᱟᱨ ᱠᱚ ᱢᱮᱛᱟ ᱵᱚᱱ ᱠᱟᱱᱟ, ᱟᱹᱰᱤ ᱞᱚᱜᱚᱱ ᱥᱟᱢᱴᱟᱣ ᱯᱮ, ᱪᱤᱠᱟᱹᱛᱮ ᱯᱩᱞᱤᱥ ᱱᱟᱦᱟᱜ ᱠᱚ ᱦᱤᱡᱩᱜ ᱞᱟᱹᱜᱤᱫ᱾ ᱚᱱᱟ ᱤᱫᱤ ᱛᱮᱜᱮ ᱯᱷᱟᱴᱟᱯᱷᱚᱴ ᱥᱟᱢᱴᱟᱣ ᱵᱟᱲᱟ ᱠᱟᱛᱮᱫ ᱩᱴᱷᱟᱹᱣ ᱩᱛᱟᱹᱨ ᱮᱱᱟ ᱵᱚᱱ᱾ ᱟᱨ ᱩᱱ ᱡᱚᱦᱚᱜ ᱴᱟᱭᱤᱢ ᱦᱩᱭᱩᱜ ᱠᱟᱱᱟ ᱯᱟᱞᱮ ᱫᱚ 12 ᱠᱷᱚᱱ ᱠᱚ ᱱᱮᱭᱟᱜ ᱠᱟᱱᱟ ᱯᱟᱞᱮ 1:30-2ᱴᱟ ᱫᱷᱟᱹᱨᱤᱡ᱾ ᱯᱩᱨᱟᱹ ᱛᱟᱯᱟᱢ ᱜᱟᱹᱰᱤ ᱠᱚᱛᱮ ᱜᱷᱟᱸ ᱜᱷᱚᱸ ᱵᱚᱛᱚᱨ ᱜᱮ᱾ ᱟᱨ ᱚᱱᱟ ᱤᱫᱤ ᱛᱮ ᱚᱱᱟ ᱵᱞᱚᱜ ᱫᱚ ᱱᱟᱦᱟᱜ ᱵᱟᱭ ᱢᱩᱪᱟᱹᱫ ᱞᱮᱱᱟ ᱛᱟᱵᱚᱱ᱾ ᱵᱟᱹᱦᱩᱭ ᱠᱩᱞᱤᱭᱮᱫ ᱵᱚᱱᱟ, ᱟᱫᱚ ᱛᱟᱦᱮᱱᱟᱭ ᱪᱮ ᱵᱟᱝᱟ ᱠᱩᱲᱤ ᱫᱚ? ᱠᱩᱲᱤ ᱫᱚ ᱱᱟᱦᱟᱜ ᱯᱟᱞᱮᱫ ᱵᱩᱡᱷᱟᱹᱜ ᱠᱟᱱᱟ ᱛᱟᱦᱮᱱ ᱜᱮᱭᱟ, ᱪᱤᱠᱟᱹᱛᱮ ᱚᱱᱠᱟ ᱫᱚ ᱱᱟᱦᱟᱜ ᱞᱚᱵᱷ ᱢᱮᱨᱮᱡᱽ ᱠᱟᱱᱟ ᱛᱟᱦᱮᱸᱫ, ᱞᱚᱵᱷ ᱠᱟᱱᱟ ᱛᱟᱦᱮᱸᱫ, ᱟᱫᱚ ᱫᱩᱞᱟᱹᱲ ᱞᱟᱜᱼᱟ ᱠᱤᱱ᱾ ᱟᱫᱚ ᱱᱟᱦᱟᱜ ᱟᱨᱮᱡᱽ ᱢᱮᱨᱮᱡᱽ ᱞᱮᱠᱟ ᱛᱮᱠᱚ ᱠᱚᱨᱟᱣᱮᱫ ᱛᱟᱦᱮᱸᱫ᱾ ᱟᱫᱚ ᱟᱨᱮᱡᱽ ᱢᱮᱨᱮᱡᱽ ᱵᱷᱤᱛᱤᱨ ᱨᱮ ᱪᱮᱫ ᱪᱤᱠᱟᱹᱭᱮᱱᱟ, ᱠᱩᱲᱤ ᱫᱚ ᱱᱟᱦᱟᱜ ᱠᱚ ᱥᱟᱹᱴᱷᱤ ᱠᱟᱱᱟ ᱟᱨ ᱠᱚᱲᱟ ᱫᱚᱠᱚ ᱯᱟᱛᱨᱚ ᱠᱟᱱᱟ᱾ ᱛᱚ ᱚᱱᱮ ᱚᱸᱰᱮ ᱠᱷᱚᱱ ᱱᱮᱭᱟᱣ ᱮᱦᱚᱵ ᱮᱱᱟ, ᱟᱫᱚ ᱦᱟᱱᱟ ᱯᱟᱹᱨᱣᱟᱹ ᱥᱮᱫ ᱪᱟᱞᱟᱣᱮᱱᱟ, ᱟᱯᱮ ᱫᱚ ᱯᱟᱹᱨᱣᱟᱹ ᱦᱚᱸ ᱵᱟᱯᱮ ᱮᱢᱟᱞᱮ ᱠᱟᱱᱟ, ᱠᱩᱲᱤ ᱟᱡ ᱫᱟᱫᱟᱭ ᱢᱮᱱ ᱠᱮᱜᱼᱟ᱾ ᱚᱱᱟ ᱯᱚᱨᱮ ᱫᱚ ᱟᱹᱰᱤ ᱵᱷᱟᱭᱟᱱᱟᱠ ᱱᱮᱭᱟᱣ᱾ ᱢᱟᱱᱮ ᱛᱟᱦᱮᱸ ᱠᱚᱜᱼᱟ ᱫᱟᱹᱲ ᱛᱮᱢ ᱴᱷᱤᱠ ᱠᱚᱜᱼᱟ ᱦᱩᱱᱟᱹᱝ ᱟᱢ ᱢᱟ᱾ ᱟᱨ ᱞᱟᱹᱭ ᱧᱚᱜ ᱢᱮ ᱠᱷᱚᱵᱚᱨ ᱠᱚ᱾ ᱱᱚᱛᱮ ᱢᱟ ᱡᱟᱹᱯᱩᱫ ᱦᱚᱸ ᱵᱟᱭ ᱡᱟᱹᱯᱩᱫᱮᱜᱼᱟ, ᱚᱱᱛᱮ ᱫᱚ ᱟᱹᱰᱤ ᱠᱚᱲᱟᱭ ᱡᱟᱹᱯᱩᱫ ᱟᱫ ᱵᱚᱱᱟ, ᱟᱹᱰᱤ ᱰᱷᱮᱨ ᱜᱮ᱾ ᱱᱚᱛᱮ ᱫᱚ ᱟᱹᱰᱤ ᱠᱚᱢ ᱜᱮ᱾ ᱟᱨ ᱜᱷᱟᱹᱴᱤ ᱨᱮᱦᱚᱸ ᱩᱱᱟᱹᱜ ᱠᱚᱲᱟ ᱡᱟᱢ ᱞᱮᱱᱟ, ᱧᱮᱞᱮ ᱢᱤᱫᱴᱤᱡ ᱞᱟᱭᱤᱱ ᱴᱨᱟᱠ ᱮᱴᱟᱜ ᱥᱮᱱᱮ ᱟᱹᱪᱩᱨᱮᱜᱼᱟ, ᱚᱱᱠᱟ ᱪᱮ ᱜᱟᱱᱚᱜᱼᱟ? ᱚᱱᱟ ᱤᱫᱤ ᱛᱮ ᱚᱸᱰᱮ ᱦᱚᱸ ᱟᱬᱜᱟᱛ ᱫᱷᱟᱨᱟ ᱫᱚ ᱚᱱᱠᱟ ᱫᱚ ᱵᱟᱭ ᱵᱷᱤᱲᱚᱜ ᱠᱟᱱᱟ, ᱟᱨ ᱪᱟᱞᱟᱜ ᱦᱤᱞᱳᱜ ᱫᱚ ᱟᱹᱰᱤ ᱡᱳᱨ ᱜᱮ ᱵᱷᱤᱲ ᱞᱮᱱᱟ ᱛᱟᱦᱮᱸᱫ᱾ ᱟᱨ ᱛᱮᱦᱮᱧ ᱫᱚ ᱱᱟᱦᱟᱜ ᱱᱟᱯᱟᱭ ᱛᱮᱜᱮ ᱵᱚᱱ ᱦᱮᱡ ᱥᱮᱱ ᱮᱱᱟ, ᱟᱨ ᱛᱟᱦᱮᱸ ᱠᱚᱦᱚᱸ ᱡᱚᱛᱚᱣᱟᱜ ᱱᱟᱯᱟᱭ ᱛᱮᱜᱮ ᱩᱱᱠᱩ ᱥᱟᱞᱟᱜ ᱦᱚᱸ ᱟᱵᱚᱣᱟᱜ ᱫᱚ ᱪᱮᱫ ᱱᱮᱭᱟᱣ ᱠᱚᱦᱚᱸ ᱵᱟᱭ ᱛᱟᱦᱮᱸ ᱞᱮᱱᱟ᱾ ᱦᱤᱡᱩᱜ ᱡᱚᱦᱚᱜ ᱩᱱᱤ ᱠᱚᱲᱟ ᱥᱟᱞᱟᱜ ᱵᱚᱱ ᱠᱟᱛᱷᱟᱭᱮᱱ ᱜᱮ, ᱡᱮ ᱠᱚᱲᱟᱭ ᱢᱮᱛᱟ ᱵᱚᱱ ᱠᱟᱱᱟ, "ᱴᱷᱤᱠ ᱜᱮᱭᱟ ᱱᱟᱦᱟᱜ, ᱡᱟᱦᱟᱸ ᱦᱩᱭᱩᱜ ᱢᱟ ᱦᱩᱭᱮᱱ ᱜᱮ, ᱟᱨ ᱟᱯᱮᱭᱟᱜ ᱠᱚ ᱪᱮᱫ ᱦᱚᱸ ᱵᱟᱭ ᱟᱫ ᱟᱠᱟᱱᱟ ᱛᱚ?" ᱚᱱᱠᱟ ᱠᱩᱞᱤ ᱠᱟᱱᱟ ᱛᱟᱦᱮᱸᱫ᱾ ᱟᱫᱚ ᱤᱱᱟᱹᱜᱮ ᱵᱮᱥ ᱫᱷᱟᱨᱟ ᱵᱩᱡᱷᱟᱹᱣ ᱮᱱᱟ ᱡᱮ ᱠᱩᱞᱤ ᱠᱮᱫ ᱵᱚᱱᱟ ᱪᱮᱫ ᱠᱚ ᱟᱫ ᱟᱠᱟᱱᱟ ᱪᱮ ᱵᱟᱭ ᱟᱫ ᱟᱠᱟᱱᱟ ᱛᱟᱯᱮ, ᱟᱨ ᱵᱟᱠᱷᱟᱱ ᱟᱫᱷᱟᱱ ᱠᱚᱫᱚ ᱵᱟᱠᱚ ᱠᱩᱞᱤᱭᱟ, ᱯᱩᱭᱥᱟᱹ ᱦᱚᱸ ᱵᱟᱠᱚ ᱮᱢᱚᱜᱼᱟ, ᱪᱮᱫ ᱦᱚᱸ ᱵᱟᱠᱚ ᱮᱢᱚᱜᱼᱟ᱾ ᱟᱫᱚ ᱯᱩᱭᱥᱟᱹ ᱫᱚ ᱱᱟᱦᱟᱜ ᱵᱟᱭ ᱮᱢ ᱟᱠᱟᱫ ᱵᱚᱱᱟ, ᱧᱮᱞᱮᱫᱼᱟ ᱵᱚᱱ ᱱᱟᱦᱟᱜ, ᱚᱱᱟ ᱫᱚ ᱮᱢᱟ ᱵᱚᱱ ᱜᱮᱭᱟ ᱠᱚ ᱯᱟᱞᱮᱫ, ᱵᱩᱡᱷᱟᱹᱜ ᱠᱟᱱᱟ ᱟᱡᱟᱜ ᱢᱮᱱ ᱛᱮ ᱱᱟᱦᱟᱜ ᱡᱟᱦᱟᱸ᱾ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ, ᱟᱨ ᱛᱟᱵᱚᱱ ᱱᱤᱛᱚᱜ ᱠᱟᱹᱢᱤ ᱢᱮᱱᱟᱜ ᱧᱚᱜᱼᱟ, ᱠᱤᱪᱷᱤ ᱡᱷᱚᱨᱟᱰᱤ ᱵᱟᱡᱟᱨ ᱥᱮᱫ ᱵᱚᱱ ᱪᱟᱞᱟᱣ ᱧᱚᱜᱚᱜᱼᱟ᱾ ᱟᱨ ᱵᱟᱹᱦᱩ ᱫᱚ ᱢᱮᱱᱮᱫᱼᱟ ᱨᱟᱭᱨᱚᱝᱯᱩᱨ, ᱟᱫᱚ ᱛᱮᱦᱮᱧ ᱫᱚ ᱱᱟᱦᱟᱜ ᱨᱟᱭᱨᱚᱝᱯᱩᱨ ᱠᱚᱫᱚ ᱵᱟᱭ ᱜᱟᱱᱚᱜ ᱠᱟᱱᱟ, ᱪᱤᱠᱟᱹᱛᱮ ᱠᱟᱹᱢᱤ ᱱᱚᱰᱮ ᱯᱮᱱᱰᱤᱝ ᱢᱮᱱᱟᱜ ᱧᱚᱜᱼᱟ᱾ ᱯᱮᱲᱟ ᱦᱚᱲ ᱠᱚᱠᱚ ᱦᱤᱡᱩᱜ ᱠᱟᱱᱟ ᱛᱟᱵᱚᱱ, ᱟᱨ ᱯᱮᱲᱟ ᱦᱚᱲ ᱫᱚ ᱱᱟᱦᱟᱜ ᱡᱩᱫᱤ ᱵᱞᱚᱜ ᱵᱚᱱ ᱵᱮᱱᱟᱣᱟ, ᱮᱱᱠᱷᱟᱱ ᱫᱚ ᱱᱟᱦᱟᱜ ᱚᱠᱚᱭ ᱯᱮᱲᱟ ᱦᱚᱲᱮ ᱦᱤᱡᱩᱜ ᱠᱟᱱᱟ ᱚᱱᱟᱧ ᱫᱮᱠᱷᱟᱣ ᱟᱵᱚᱱᱟ, ᱟᱨ ᱵᱟᱝᱠᱷᱟᱱ ᱫᱚ ᱱᱟᱦᱟᱜ ᱵᱟᱝᱜᱮ᱾ ᱟᱫᱚ ᱱᱚᱣᱟ ᱵᱞᱚᱜ ᱫᱚ ᱛᱚᱵᱮ ᱱᱤᱝᱠᱟᱹ ᱫᱷᱟᱨᱟ ᱜᱮᱵᱚ ᱫᱚᱦᱚᱭᱟ᱾ ᱢᱟ ᱛᱚᱵᱮ, ᱞᱟᱸᱜᱟ ᱦᱚᱸ ᱞᱟᱸᱜᱟ ᱵᱩᱡᱷᱟᱹᱜ ᱠᱟᱱᱟ, ᱟᱨ ᱱᱤᱛᱚᱜ ᱫᱩᱲᱩᱵ ᱵᱟᱲᱟ ᱡᱤᱨᱟᱹᱣ ᱵᱟᱲᱟ ᱧᱚᱜ ᱠᱟᱛᱮᱫ ᱚᱱᱛᱮ ᱵᱚᱱ ᱪᱟᱞᱟᱣ ᱦᱮᱡ ᱧᱚᱜᱚᱜᱼᱟ ᱢᱤᱫ ᱰᱚᱸᱰᱮᱠ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾